ᱡᱚᱦᱟᱨ ᱜᱮ ᱜᱟᱛᱮ ᱠᱚ᱾ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱫᱚᱵᱚ ᱜᱟᱞᱢᱟᱨᱟᱣᱟ ᱢᱮᱜᱷᱟᱞᱚᱭ ᱯᱚᱱᱚᱛ ᱨᱮᱱᱟᱜ ᱯᱨᱚᱛᱛᱮᱠᱴᱤ ᱡᱮᱞᱟ ᱨᱮᱱᱟᱜ ᱧᱩᱛᱩᱢ ᱟᱨ ᱢᱮᱯ ᱯᱚᱭᱮᱱᱴᱤᱝ ᱠᱟᱛᱮ ᱵᱚ ᱧᱮᱞᱟ ᱚᱱᱟ ᱡᱮᱞᱟ ᱨᱮᱱᱟᱜ ᱞᱳᱠᱮᱥᱚᱱ ᱚᱠᱟᱨᱮ ᱦᱮᱱᱟᱜᱼᱟ᱾ ᱢᱮᱜᱷᱟᱞᱚᱭ ᱯᱚᱱᱚᱛ ᱨᱮᱫᱚ ᱢᱳᱴ 12ᱴᱤ ᱡᱮᱞᱟ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ, ᱱᱟᱢᱵᱟᱨ 1, ᱱᱚᱨᱛᱷ ᱜᱟᱨᱳ ᱦᱤᱞᱥ ᱡᱮᱞᱟ, ᱱᱟᱢᱵᱟᱨ 2, ᱥᱟᱣᱩᱛᱷ ᱜᱟᱨᱳ ᱦᱤᱞᱥ ᱡᱮᱞᱟ, ᱱᱟᱢᱵᱟᱨ 3, ᱤᱥᱴ ᱜᱟᱨᱳ ᱦᱤᱞᱥ ᱡᱮᱞᱟ, ᱱᱟᱢᱵᱟᱨ 4, ᱳᱭᱮᱥᱴ ᱜᱟᱨᱳ ᱦᱤᱞᱥ ᱡᱮᱞᱟ, ᱱᱟᱢᱵᱟᱨ 5, ᱥᱟᱣᱩᱛᱷ ᱳᱭᱮᱥᱴ ᱜᱟᱨᱳ ᱦᱤᱞᱥ ᱡᱮᱞᱟ, ᱱᱟᱢᱵᱟᱨ 6, ᱳᱭᱮᱥᱴ ᱡᱚᱭᱚᱱᱛᱤᱭᱟ ᱦᱤᱞᱥ ᱡᱮᱞᱟ, ᱱᱟᱢᱵᱟᱨ 7, ᱤᱥᱴ ᱡᱚᱭᱚᱱᱛᱤᱭᱟ ᱦᱤᱞᱥ ᱡᱮᱞᱟ, ᱱᱟᱢᱵᱟᱨ 8, ᱤᱥᱴ ᱠᱷᱟᱥᱤ ᱦᱤᱞᱥ ᱡᱮᱞᱟ, ᱱᱟᱢᱵᱟᱨ 9, ᱳᱭᱮᱥᱴ ᱠᱷᱟᱥᱤ ᱦᱤᱞᱥ ᱡᱮᱞᱟ, ᱱᱟᱢᱵᱟᱨ 10, ᱥᱟᱣᱩᱛᱷ ᱳᱭᱮᱥᱴ ᱠᱷᱟᱥᱤ ᱦᱤᱞᱥ ᱡᱮᱞᱟ, ᱱᱟᱢᱵᱟᱨ 11, ᱤᱥᱴᱟᱨᱱ ᱳᱭᱮᱥᱴ ᱠᱷᱟᱥᱤ ᱦᱤᱞᱥ ᱡᱮᱞᱟ, ᱱᱟᱢᱵᱟᱨ 12, ᱨᱤ ᱵᱷᱟᱭ ᱡᱮᱞᱟ᱾ ᱡᱚᱦᱟᱨ ᱜᱮ᱾